10 ᱯᱟᱥ ᱟᱨ 12 ᱯᱟᱥ ᱛᱟᱭᱱᱚᱢ ᱡᱷᱚᱛᱚ ᱦᱚᱲᱟᱜ ᱜᱮ ᱜᱚᱵᱷᱚᱨᱢᱮᱱᱴ ᱡᱚᱵ ᱨᱮᱱᱟᱜ ᱢᱤᱫᱴᱮᱱ ᱤᱱᱴᱟᱨᱮᱥᱴ ᱟᱨ ᱵᱟᱝ ᱠᱩᱨᱩᱢᱩᱴᱩ ᱛᱟᱦᱮᱱᱟ᱾ ᱜᱚᱵᱷᱚᱨᱢᱮᱱᱴ ᱡᱚᱵ ᱫᱚ ᱤᱱᱰᱤᱭᱟ ᱨᱮ ᱡᱷᱚᱛᱚ ᱠᱷᱚᱱ ᱥᱤᱠᱤᱭᱳᱨ ᱟᱨ ᱵᱮᱱᱤᱯᱷᱤᱥᱤᱭᱟᱞ ᱡᱚᱵ ᱞᱮᱠᱟᱛᱮ ᱞᱮᱠᱷᱟᱜᱼᱟ᱾ ᱚᱱᱟ ᱫᱚ ᱞᱟᱛᱟᱨ ᱜᱟᱛᱟᱠ ᱨᱮᱱᱟᱜ ᱜᱨᱩᱯ ᱰᱤ ᱨᱮᱱᱟᱜ ᱯᱳᱥᱴ ᱠᱷᱚᱱ ᱢᱮᱱᱫᱚ ᱥᱤᱵᱤᱞ ᱥᱟᱨᱵᱷᱮᱱᱴ ᱫᱷᱟᱹᱵᱤᱡ ᱛᱮ ᱡᱟᱦᱟᱸ ᱛᱤᱱᱟᱹᱜ ᱜᱚᱵᱷᱚᱨᱢᱮᱱᱴ ᱡᱚᱵ ᱠᱚ ᱩᱰᱩᱠᱚᱜᱼᱟ, ᱚᱱᱟ ᱠᱚᱫᱚ ᱡᱷᱚᱛᱚ ᱥᱤᱠᱤᱭᱳᱨ ᱡᱚᱵ ᱢᱮᱱᱛᱮ ᱞᱮᱠᱷᱟᱜᱼᱟ᱾ ᱤᱱᱟᱹ ᱠᱷᱟᱹᱛᱤᱨ ᱥᱟᱱᱟᱢ ᱠᱚᱣᱟᱜ ᱠᱩᱨᱩᱢᱩᱴᱩ ᱛᱟᱦᱮᱱᱟ ᱜᱚᱵᱷᱚᱨᱢᱮᱱᱴ ᱡᱚᱵ ᱧᱟᱢ ᱞᱟᱹᱜᱤᱫ᱾ ᱟᱨ ᱜᱚᱵᱷᱚᱨᱢᱮᱱᱴ ᱡᱚᱵ ᱞᱟᱹᱭ ᱞᱮᱠᱷᱟᱱ ᱢᱮᱱᱫᱚ ᱥᱴᱮᱴ ᱜᱚᱵᱷᱚᱨᱢᱮᱱᱴ, ᱨᱟᱡᱽᱡᱚ ᱥᱚᱨᱠᱟᱨ ᱫᱟᱨᱟᱭ ᱛᱮ ᱠᱚ ᱦᱟᱛᱟᱣ ᱠᱚᱣᱟ ᱵᱤᱵᱷᱤᱱᱱᱚ ᱯᱳᱥᱴ, ᱚᱱᱟ ᱫᱚ ᱥᱴᱮᱴ ᱜᱚᱵᱷᱚᱨᱢᱮᱱᱴᱟᱜ ᱡᱚᱵ, ᱟᱨ ᱢᱤᱫᱴᱮᱱ ᱫᱚ ᱥᱮᱱᱴᱨᱟᱞ ᱜᱚᱵᱷᱚᱨᱢᱮᱱᱴᱟᱜ ᱡᱚᱵ᱾ ᱱᱚᱣᱟ ᱠᱤᱱ ᱵᱟᱱᱟᱨ ᱥᱴᱮᱴ ᱟᱨ ᱥᱮᱱᱴᱨᱟᱞ ᱜᱚᱵᱷᱚᱨᱢᱮᱱᱴᱟᱜ ᱡᱚᱵ, ᱱᱚᱣᱟ ᱠᱤᱱ ᱵᱟᱨᱭᱟ ᱜᱚᱵᱷᱚᱨᱢᱮᱱᱴᱟᱜ ᱡᱚᱵ ᱠᱷᱚᱱ ᱢᱩᱫᱽᱨᱮ ᱥᱮᱱᱴᱨᱟᱞ ᱜᱚᱵᱷᱚᱨᱢᱮᱱᱴᱟᱜ ᱡᱚᱵ ᱫᱚ ᱡᱷᱚᱛᱚ ᱠᱷᱚᱱ ᱯᱳᱥᱴ ᱨᱮᱱᱟᱜ ᱡᱚᱵ ᱢᱮᱱᱛᱮ ᱞᱟᱹᱭ ᱜᱟᱱᱚᱜᱼᱟ᱾ ᱢᱮᱱᱠᱷᱟᱱ ᱯᱳᱥᱴᱤᱝ ᱥᱟᱺᱜᱤᱧ ᱨᱮ ᱦᱩᱭ ᱫᱟᱲᱮᱭᱟᱜᱼᱟ, ᱢᱮᱱᱠᱷᱟᱱ ᱟᱹᱰᱤ ᱟᱭᱢᱟ ᱮᱞᱟᱣᱮᱱᱥ ᱟᱨ ᱵᱮᱱᱤᱯᱷᱤᱴ ᱠᱚ ᱧᱟᱢᱚᱜᱼᱟ᱾ ᱟᱨ ᱱᱚᱣᱟ ᱵᱷᱤᱰᱤᱭᱳ ᱨᱮᱫᱚ ᱥᱮᱱᱴᱨᱟᱞ ᱜᱚᱵᱷᱚᱨᱢᱮᱱᱴᱟᱜ ᱪᱮᱫ ᱞᱮᱠᱟᱱᱟᱜ ᱡᱚᱵ ᱵᱷᱮᱠᱮᱱᱥᱤ ᱠᱚ ᱩᱰᱩᱠᱚᱜᱼᱟ ᱟᱯᱷᱴᱟᱨ 10, ᱟᱯᱷᱴᱟᱨ 12, ᱚᱱᱟ ᱠᱚ ᱤᱫᱤ ᱠᱟᱛᱮ ᱜᱟᱞᱚᱪ᱾ ᱱᱚᱣᱟ ᱵᱷᱤᱰᱤᱭᱳ ᱨᱮᱱᱟᱜ ᱞᱟᱛᱟᱨ ᱨᱮ ᱞᱚᱝ ᱵᱷᱤᱰᱤᱭᱳ ᱨᱮᱱᱟᱜ ᱞᱤᱝᱠ ᱢᱮᱱᱟᱜ ᱟᱠᱟᱫᱟ, ᱚᱸᱰᱮ ᱪᱟᱞᱟᱣ ᱠᱟᱛᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱪᱮᱫᱟᱜ ᱥᱮ ᱚᱸᱰᱮ ᱥᱮᱱᱴᱨᱟᱞ ᱜᱚᱵᱷᱚᱨᱢᱮᱱᱴ ᱨᱮᱱᱟᱜ ᱡᱟᱦᱟᱸ ᱛᱤᱱᱟᱹᱜ ᱡᱚᱵ ᱠᱚ ᱩᱰᱩᱠᱚᱜᱼᱟ, ᱢᱮᱱᱫᱚ 10th ᱟᱨ 12 ᱯᱟᱥ ᱛᱟᱭᱱᱚᱢ, ᱚᱸᱰᱮ ᱵᱤᱪᱷᱱᱟᱹᱣ ᱛᱮ ᱟᱞᱳᱪᱚᱱᱟ ᱢᱮᱱᱟᱜᱼᱟ᱾ ᱟᱨ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱚᱵᱚᱥᱥᱳᱭ ᱪᱮᱱᱮᱞ ᱯᱮ ᱥᱟᱵᱥᱠᱨᱟᱭᱤᱵᱟ ᱟᱨᱦᱚᱸ ᱱᱚᱝᱠᱟᱱᱟᱜ ᱵᱷᱤᱰᱤᱭᱳ ᱠᱚ ᱧᱟᱢ ᱞᱟᱹᱜᱤᱫ᱾ ᱪᱮᱫᱟᱜ ᱥᱮ ᱥᱟᱱᱛᱟᱲᱤ ᱛᱮ ᱱᱚᱝᱠᱟᱱᱟᱜ ᱮᱰᱩᱠᱮᱥᱚᱱᱟᱞ ᱪᱮᱱᱮᱞ ᱠᱚ ᱜᱨᱳᱭ ᱞᱟᱹᱜᱤᱫ ᱟᱯᱮᱭᱟᱜ ᱦᱚᱸ ᱮᱱᱮᱢ ᱢᱮᱱᱟᱜᱼᱟ ᱢᱮᱱᱛᱮ ᱤᱧ ᱫᱩᱧ ᱢᱚᱱᱮᱭᱟ᱾ ᱥᱟᱱᱟᱢ ᱠᱚᱜᱮ ᱥᱟᱹᱜᱩᱱ ᱡᱚᱦᱟᱨ, ᱟᱨᱚ ᱧᱟᱯᱟᱢ ᱦᱩᱭᱩᱜᱼᱟ ᱛᱟᱭᱚᱢ ᱫᱟᱨᱟᱢ᱾